ᱥᱟᱱᱛᱟᱞᱤ NET SET WBSSC YouTube channel ᱨᱮᱱ ᱥᱟᱱᱟᱢ ᱜᱟᱛᱮ ᱠᱚ ᱥᱟᱹᱜᱩᱱ ᱢᱟᱸᱡᱟᱱ᱾ ᱱᱤᱛᱚᱜ ᱫᱚᱵᱚᱱ ᱧᱮᱞᱟ ᱡᱮ ᱯᱨᱟᱭᱢᱟᱨᱤ ᱴᱮᱴ ᱡᱟᱦᱟᱸ, ᱚᱱᱟ ᱨᱮᱱᱟᱜ ᱯᱨᱮᱠᱴᱤᱥ ᱥᱮᱴ᱾ ᱱᱤᱛᱚᱜ ᱫᱚᱵᱚᱱ ᱧᱮᱞ ᱮᱫᱟ ᱡᱮ ᱥᱤᱥᱩ ᱵᱤᱠᱟᱥ ᱳ ᱯᱮᱰᱟᱜᱚᱡᱤ, ᱚᱱᱟ ᱨᱮᱱᱟᱜ ᱠᱚᱥᱪᱮᱱ ᱥᱮᱴ 2᱾ ᱱᱤᱭᱟᱹ ᱞᱟᱦᱟᱨᱮ ᱠᱚᱥᱪᱮᱱ ᱥᱮᱴ 1 ᱫᱚᱵᱚᱱ ᱧᱮᱞ ᱠᱟᱫᱟ᱾ ᱱᱚᱰᱮ ᱵᱚᱱ ᱧᱮᱞᱟ 2 ᱨᱮᱱᱟᱜ ᱥᱮᱴ᱾ ᱚᱸᱰᱮ ᱢᱮᱱᱟᱜ ᱠᱟᱫᱟ ᱡᱮ 1 ᱱᱟᱢᱵᱟᱨ ᱠᱩᱠᱞᱤ, PTTI ᱮᱨ ᱯᱩᱨᱟᱹ ᱠᱟᱛᱷᱟ, ᱱᱚᱣᱟ ᱨᱮᱱᱟᱜ ᱯᱩᱨᱟᱹ ᱧᱩᱛᱩᱢ᱾ A ᱨᱮ ᱢᱮᱱᱟᱜ ᱠᱟᱫᱟ Progressive Teacher Training Institute, B ᱨᱮ ᱢᱮᱱᱟᱜ ᱠᱟᱫᱟ Pre Primary Teacher Institute, C ᱨᱮ ᱢᱮᱱᱟᱜ ᱠᱟᱫᱟ Public Teacher Training Institute, ᱟᱨ D ᱨᱮ ᱢᱮᱱᱟᱜ ᱠᱟᱫᱟ Primary Teacher Training Institute᱾ ᱱᱚᱣᱟ ᱨᱮᱱᱟᱜ ᱥᱚᱦᱤ ᱛᱮᱞᱟ ᱱᱚᱣᱟ ᱨᱮᱱᱟᱜ ᱥᱚᱦᱤ ᱛᱮᱞᱟ ᱫᱚ D option. ᱤᱱᱟᱹ ᱛᱟᱭᱚᱢ ᱠᱩᱠᱞᱤ ᱱᱟᱢᱵᱟᱨ 2 ᱨᱮ, ᱢᱤᱠᱥᱪᱟᱨ ᱨᱮᱱᱟᱜ ᱠᱷᱟᱱ ᱟᱹᱜᱩᱭ ᱢᱮᱥᱮ᱾ 2 ᱱᱚᱢᱵᱚᱨ ᱠᱩᱠᱞᱤ ᱡᱮ ICDS ᱮᱨ ᱠᱷᱮᱛᱨᱮ CDPO ᱠᱤ? Child Development Project Officer, Children Development Project Officer, Centralized District Project Officer ᱟᱨ Centralized District Planning Officer᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ A ᱨᱮᱱᱟᱜ᱾ ᱤᱱᱟᱹ ᱛᱟᱭᱚᱢ ᱠᱩᱠᱞᱤ ᱱᱟᱢᱵᱟᱨ 3 ᱨᱮ ᱢᱮᱱᱟᱜ ᱠᱟᱫᱟ VEC᱾ ᱱᱚᱣᱟ ᱨᱮᱱᱟᱜ ᱯᱩᱨᱟᱹ ᱧᱩᱛᱩᱢ ᱫᱚ ᱪᱮᱫ ᱵᱟ ᱯᱩᱨᱟᱹ ᱠᱟᱛᱷᱟ ᱠᱤ, ᱡᱟᱦᱟᱸ ᱯᱮ ᱧᱮᱞ ᱧᱟᱢ ᱮᱫᱟ ᱵᱟᱝᱞᱟᱛᱮ, ᱡᱮ Village Education Commission, Village Efficiency Commission, Village Education Committee, Village Emergency Committee᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱥᱤ, ᱥᱚᱦᱤ ᱛᱮᱞᱟ ᱥᱮ ᱥᱚᱦᱤ ᱞᱟᱹᱱᱟᱹᱭ᱾ ᱤᱱᱟᱹ ᱛᱟᱭᱚᱢ 4 ᱱᱟᱢᱵᱟᱨ ᱠᱩᱠᱞᱤ᱾ 4 ᱱᱟᱢᱵᱟᱨ ᱠᱩᱠᱞᱤ ᱧᱮᱞᱚᱜ ᱠᱟᱱᱟ DIET, DITE ᱮᱨ ᱯᱩᱨᱟᱹ ᱠᱟᱛᱷᱟ ᱥᱮ ᱱᱚᱣᱟ ᱨᱮᱱᱟᱜ ᱯᱩᱨᱟᱹ ᱧᱩᱛᱩᱢ ᱫᱚ ᱪᱮᱫ ᱦᱩᱭᱩᱜ ᱠᱟᱱᱟ? ᱮ ᱨᱮ ᱢᱮᱱᱟᱜ ᱠᱟᱫᱟ District Inspector of Education and Training, B ᱨᱮ ᱢᱮᱱᱟᱜ ᱟᱠᱟᱫᱟ District Institute of Education and Training, ᱥᱤ ᱨᱮ ᱢᱮᱱᱟᱜ ᱟᱠᱟᱫᱟ Direct Interaction of Education and Training, ᱰᱤ ᱨᱮ ᱢᱮᱱᱟᱜ ᱟᱠᱟᱫᱟ District Initiative for Education of Training᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱵᱤ ᱨᱮᱱᱟᱜ᱾ ᱤᱱᱟᱹ ᱛᱟᱭᱚᱢ ᱠᱩᱠᱞᱤ ᱱᱟᱢᱵᱟᱨ 5 ᱨᱮ ᱢᱮᱱᱟᱜ ᱟᱠᱟᱫᱟ, ᱱᱚᱰᱮᱱᱟᱜ ᱦᱩᱭᱩᱜ ᱠᱟᱱᱟ ᱡᱮ ICDS ᱮᱨ ᱯᱨᱚᱫᱷᱟᱱ ᱠᱟᱨᱡᱚᱱᱤᱨᱵᱟᱦᱤ ᱦᱚᱞᱮᱱ Block Develop Officer, District Inspector, ᱥᱤ ᱨᱮ ᱢᱮᱱᱟᱜ ᱟᱠᱟᱫᱟ Child Development Project Officer, ᱟᱨ ᱰᱤ ᱢᱮᱱᱟᱜ ᱟᱠᱟᱫᱟ ᱥᱟᱵ ᱤᱱᱥᱯᱮᱠᱴᱚᱨ᱾ ᱱᱚᱣᱟ 5 ᱱᱚᱢᱵᱚᱨ ᱠᱩᱠᱞᱤ ᱨᱮᱱᱟᱜ ᱥᱚᱦᱤ ᱛᱮᱞᱟ ᱥᱮ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱥᱤ ᱨᱮᱱᱟᱜ ᱥᱚᱦᱤ ᱛᱮᱞᱟ, ᱡᱮ Child Development Project Officer᱾ ᱤᱱᱟᱹ ᱛᱟᱭᱚᱢ 6 ᱱᱚᱢᱵᱚᱨ ᱠᱩᱠᱞᱤ᱾ 6 ᱱᱚᱢᱵᱚᱨ ᱠᱩᱠᱞᱤ ᱨᱮᱱᱟᱜ ᱠᱟᱱᱟ ᱠᱤᱱᱰᱟᱨᱜᱟᱨᱴᱮᱱ ᱵᱮᱵᱚᱥᱛᱷᱟᱭ ᱠᱳᱱᱴᱤ ᱵᱮᱵᱚᱦᱨᱤᱛᱚ ᱦᱚᱭ? Computer, mother play, radio, tape recorder᱾ ᱪᱮᱫ ᱥᱤᱵᱤᱞᱟ ᱤᱧᱟᱹᱜ ᱞᱟᱡ ᱨᱮ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱵᱤ ᱨᱮᱱᱟᱜ᱾ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱵᱤ ᱨᱮᱱᱟᱜ᱾ ᱤᱱᱟᱹ ᱛᱟᱭᱚᱢ ᱠᱩᱠᱞᱤ ᱱᱟᱢᱵᱟᱨ 7, 7 ᱨᱮᱱᱟᱜ ᱠᱩᱠᱞᱤ ᱱᱟᱢᱵᱟᱨ 7 ᱪᱮᱫ ᱦᱮᱱᱟᱜ ᱠᱟᱫᱟ ᱡᱮ কোন ক্ষেত্রে শিশুর প্রক্ষোভ সর্বাধিক বিকাশ হয়? এ ᱨᱮ ᱢᱮᱱᱟᱜ ᱠᱟᱫᱟ যখন শিশুর অনুভূতিগুলোকে পূর্ণ মূল্য দেওয়া হয় এবং তাকে গুরুত্ব দেওয়া হয়। বি ᱨᱮ ᱪᱮᱫ ᱞᱟᱹᱭᱫᱟᱭ? যখন শিশুকে আর বেশি করে শিখনের ক্ষেত্রে উজ্জীবিত করা হয়। সি ᱨᱮ যখন শিশু পরীক্ষায় উচ্চমানের ফল লাভ করে। ডি ᱨᱮ ᱪᱮᱫ ᱞᱟᱹᱭᱫᱟᱭ? যখন শিক্ষক মহাশয় শিক্ষার্থীদের সামর্থ্য অনুসারে শিক্ষাদান করেন। শিক্ষাদান করেন। ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱮ ᱨᱮᱱᱟᱜ᱾ ᱠᱩᱠᱞᱤ ᱱᱟᱢᱵᱟᱨ 8 ᱡᱮ ᱪᱮᱫ ᱞᱟᱹᱭᱫᱟᱭ, 6 বছর থেকে 11 বছর বয়সে শিশুরা তুলনামূলক রোগা হওয়ার কারণ কি? এ ᱨᱮᱱᱟᱜ ᱫᱚ, এ সময় শিশু দৈহিক সঞ্চালনা এবং ব্যায়াম করে। বি ᱨᱮ ᱦᱮᱱᱟᱜ ᱠᱟᱫᱟ, এ সময় শিশুর উচ্চতা বৃদ্ধি হতে থাকে। সি ᱨᱮ ᱪᱮᱫ ᱞᱟᱹᱭᱫᱟᱭ? এ সময় শিশু বাইরের প্রক্রিয়াকরণজাত খাদ্য বাছা শুরু করে। ডি ᱨᱮ, এ সময় শিশুর অতিরিক্ত পরিমাণ টেলিভিশনের প্রতি আসক্ত হয়ে ওঠে। ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱵᱤ, এ সময় শিশুর উচ্চতা বৃদ্ধি হতে থাকে। ᱤᱱᱟᱹ ᱛᱟᱭᱚᱢ ᱠᱩᱠᱞᱤ ᱱᱟᱢᱵᱟᱨ 9, যে শিখন হলো একটি, এ ᱨᱮᱱᱟᱜ ᱠᱟᱱᱟ আচরণগত পরিবর্তন, বি ᱨᱮ ᱢᱮᱱᱟᱜ ᱠᱟᱫᱟ অভিজ্ঞতা এবং অভ্যাস ফল, সি ᱨᱮ ᱢᱮᱱᱟᱜ ᱠᱟᱫᱟ তুলনামূলক স্থায়ী পরিবর্তন, ডি ᱨᱮ ᱢᱮᱱᱟᱜ ᱠᱟᱱᱟ ᱥᱚᱵᱠᱚᱴᱤ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱰᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ᱾ ᱤᱱᱟᱹ ᱛᱟᱭᱚᱢ ᱠᱩᱠᱞᱤ ᱱᱟᱢᱵᱟᱨ 10, 10 ᱱᱟᱢᱵᱟᱨ ᱠᱩᱠᱞᱤ ᱢᱮᱱᱟᱜ ᱠᱟᱫᱟ, 10 ᱱᱟᱢᱵᱟᱨ ᱠᱩᱠᱞᱤ ᱢᱮᱱᱟᱜᱼᱟ, শিখনের সর্বোত্তম অর্থ হলো আচরণের পরিবর্তন, বি ᱨᱮᱱᱟᱜ দক্ষতার আহরণ, সি ᱨᱮᱱᱟᱜ জ্ঞানের আহরণ, ᱰᱤ ᱨᱮᱱᱟᱜ ᱯᱚᱨᱤᱵᱮᱥᱮᱨ ᱥᱚᱝᱜᱮ ᱥᱚᱝᱜᱚᱛᱤ ᱵᱤᱫᱷᱟᱱ᱾ ᱯᱚᱨᱤᱵᱮᱥᱮᱨ ᱥᱚᱝᱜᱮ ᱥᱚᱝᱜᱚᱛᱤ ᱵᱤᱫᱷᱟᱱ᱾ ᱱᱚᱣᱟ ᱨᱮᱱᱟᱜ ᱥᱩᱭ ᱞᱟᱹᱱᱟᱹᱭ ᱥᱮ ᱥᱩᱭ ᱛᱮᱞᱟ ᱫᱚ ᱦᱩᱭᱩᱜ ᱠᱟᱱᱟ ᱚᱯᱥᱮᱱ ᱮ ᱨᱮᱱᱟᱜ ᱥᱩᱭ ᱞᱟᱹᱱᱟᱹᱭ ᱥᱮ ᱥᱩᱭ ᱛᱮᱞᱟ ᱫᱚ᱾ ᱤᱱᱟᱹ ᱛᱟᱭᱚᱢ 11 ᱱᱟᱢᱵᱟᱨ ᱠᱩᱠᱞᱤ, ᱡᱮ শিশুর বৃদ্ধির সংকেত কোথায় লিপিবদ্ধ থাকে? ᱮ ᱨᱮᱱᱟᱜ ᱠᱟᱱᱟ RNA ᱛᱮ, ᱵᱤ ᱨᱮᱱᱟᱜ ᱠᱟᱱᱟ CNS ᱛᱮ, ᱥᱤ ᱨᱮ ᱢᱮᱱᱟᱜ ᱠᱟᱫᱟ CSF ᱛᱮ, ᱟᱨ ᱰᱤ ᱨᱮᱱᱟᱜ ᱠᱟᱫᱟ DNA᱾ ᱥᱮ ᱱᱚᱣᱟ ᱨᱮᱱᱟᱜ ᱥᱩᱭ ᱞᱟᱹᱱᱟᱹᱭ ᱫᱚ ᱥᱮ ᱥᱩᱭ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱰᱤ ᱨᱮᱱᱟᱜ᱾ ᱤᱱᱟᱹ ᱛᱟᱭᱚᱢ 12 ᱱᱟᱢᱵᱟᱨ ᱠᱩᱠᱞᱤ ᱨᱮᱱᱟᱜ ᱠᱩᱠᱞᱤ, ᱡᱮ শিশুর জীবন বিকাশ বলতে বোঝায় দৈহিক বিকাশ, মানসিক বিকাশ, প্রাক্ষোভিক বিকাশ, সর্বাঙ্গীন বিকাশ। ᱱᱚᱣᱟ ᱨᱮᱱᱟᱜ ᱥᱩᱭ ᱞᱟᱹᱱᱟᱹᱭ ᱥᱮ ᱥᱩᱭ ᱛᱮᱞᱟ ᱫᱚ ᱦᱩᱭᱩᱜ ᱠᱟᱱᱟ ᱚᱯᱥᱮᱱ ᱰᱤ, ᱡᱮ শিশুর জীবন বিকাশ বলতে বোঝায় সর্বাঙ্গীন বিকাশ, দৈহিক বিকাশ, মানসিক বিকাশ, প্রাক্ষোভিক বিকাশ। ᱚᱱᱟ ᱠᱚ ᱥᱚᱨᱵᱟᱝᱜᱤᱱ ᱢᱟᱱᱮ ᱡᱷᱚᱛᱚ᱾ ᱤᱱᱟᱹ ᱛᱟᱭᱚᱢ ᱦᱩᱭᱩᱜ ᱠᱟᱱᱟ 13 ᱠᱩᱠᱞᱤ ᱱᱟᱢᱵᱟᱨ, চতুর্থ, পঞ্চম ও ষষ্ঠ শ্রেণী কোন স্তরে অন্তর্ভুক্ত? প্রাথমিক কৈশোর, প্রান্তীয় শৈশব, প্রান্তীয় বাল্য, যৌবনাগম। ᱱᱚᱣᱟ ᱨᱮᱱᱟᱜ ᱥᱩᱭ ᱞᱟᱹᱱᱟᱹᱭ ᱥᱮ ᱥᱩᱭ ᱛᱮᱞᱟ ᱫᱚ ᱦᱩᱭᱩᱜ ᱠᱟᱱᱟ ᱚᱯᱥᱮᱱ ᱥᱤ, ᱯᱨᱟᱱᱛᱤᱭᱚ ᱵᱟᱞᱞᱚ᱾ ᱤᱱᱟᱹ ᱛᱟᱭᱚᱢ ᱠᱩᱠᱞᱤ ᱱᱟᱢᱵᱟᱨ 14 ᱨᱮ ᱢᱮᱱᱟᱜ ᱠᱟᱫᱟ, শিশু বিকাশের কোন পর্যায়টিকে জীবনের রহস্যময় দশা হিসাবে বিবেচনা করা হয়? কৈশোরকাল, বয়সকাল, শৈশবকাল, বাল্যকাল। ᱱᱚᱣᱟ ᱨᱮᱱᱟᱜ ᱥᱩᱭ ᱞᱟᱹᱱᱟᱹᱭ ᱥᱮ ᱥᱩᱭ ᱛᱮᱞᱟ ᱫᱚ ᱦᱩᱭᱩᱜ ᱠᱟᱱᱟ 14 ᱨᱮᱱᱟᱜ, ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱥᱚᱭᱥᱚᱵᱠᱟᱞ᱾ ᱤᱱᱟᱹ ᱛᱟᱭᱚᱢ ᱠᱩᱠᱞᱤ ᱱᱟᱢᱵᱟᱨ 15᱾ ᱱᱚᱰᱮ ᱢᱮᱱᱟᱜ ᱠᱟᱫᱟ, পিয়াজের তত্ত্ব অনুযায়ী শিশু বিকাশের পর্যায়কে মোটামুটি কয়টি ভাগে ভাগ করা যায়? ᱱᱚᱣᱟ ᱨᱮᱱᱟᱜ ᱥᱩᱭ ᱞᱟᱹᱱᱟᱹᱭ ᱥᱮ ᱥᱩᱭ ᱛᱮᱞᱟ ᱫᱚ ᱦᱩᱭᱩᱜ ᱠᱟᱱᱟ ᱮ ᱨᱮᱱᱟᱜ ᱪᱷᱚᱴᱤ, ᱵᱤ ᱨᱮᱱᱟᱜ ᱛᱤᱱᱴᱤ, ᱥᱤ ᱨᱮᱱᱟᱜ ᱪᱟᱨᱴᱤ, ᱰᱤ ᱨᱮ ᱯᱟᱸᱪᱴᱤ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱥᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ᱾ ᱢᱟ ᱮᱱᱠᱷᱟᱱ ᱱᱤᱛᱚᱜ ᱫᱚ ᱱᱩᱱᱟᱹᱜ ᱜᱮ᱾ ᱟᱨᱚ ᱜᱟᱯᱟ ᱥᱮᱛᱟᱜ ᱨᱮ ᱢᱤᱫᱴᱟᱝ ᱯᱨᱮᱠᱴᱤᱥ ᱥᱮᱴ ᱟᱯᱞᱳᱰᱚᱜᱼᱟ᱾ ᱱᱚᱣᱟ ᱵᱷᱤᱰᱤᱭᱳ ᱠᱚ ᱧᱮᱞ ᱛᱟᱵᱚᱱ ᱯᱮ, ᱥᱮᱭᱟᱨ ᱛᱟᱵᱚᱱ ᱯᱮ, ᱪᱮᱫ ᱞᱮᱠᱟ ᱯᱮ ᱵᱩᱡᱷᱟᱹᱣ ᱮᱫᱟ᱾